ᱵᱟᱵᱟ ᱨᱮ, ᱤᱱᱟᱹᱜ ᱛᱟᱹᱯᱤ᱾ ᱟᱸᱡᱚᱢ ᱠᱮᱫᱟᱢ? ᱦᱳᱭ, ᱟᱸᱡᱚᱢ ᱠᱤᱫᱟᱹᱧ᱾ ᱚᱠᱚᱭ ᱠᱷᱟᱹᱛᱤᱨ? ᱟᱢ ᱠᱷᱟᱹᱛᱤᱨ ᱛᱚ? ᱞᱟᱹᱭ ᱢᱮ, ᱟᱨᱦᱚᱸ ᱛᱤᱥᱮᱢ ᱧᱟᱯᱟᱢᱟ? ᱢᱮᱞᱟ ᱨᱮ᱾ ᱢᱮᱞᱟ? ᱚᱠᱟ ᱢᱮᱞᱟ ᱨᱮ ᱯᱟᱜᱽᱞᱤ ᱟᱢ ᱦᱚᱸ? ᱛᱤᱱᱟᱹᱜ ᱢᱮᱞᱟ, ᱛᱤᱱᱟᱹᱜ ᱫᱷᱟᱣ ᱠᱚ ᱢᱮᱞᱟᱭᱟ? ᱥᱤᱢ ᱨᱟᱜ, ᱥᱤᱢ ᱨᱟᱜ᱾ ᱥᱤᱢ ᱨᱟᱜ᱾ ᱴᱷᱤᱠ ᱜᱮᱭᱟ, ᱟᱜᱟᱨ ᱡᱩᱫᱤ ᱤᱧ ᱥᱟᱶᱛᱮ ᱱᱚᱝᱠᱟ ᱛᱮᱢ ᱧᱟᱯᱟᱢ ᱵᱟᱲᱟᱭ ᱠᱷᱟᱱ ᱱᱚᱝᱠᱟ ᱜᱮ, ᱟᱢ ᱪᱮᱫ ᱮᱢ ᱠᱷᱚᱡᱚᱜᱼᱟ, ᱥᱟᱹᱲᱤᱢ ᱠᱷᱚᱡᱚᱜᱼᱟ, ᱥᱟᱭᱟᱢ ᱠᱷᱚᱡᱚᱜᱼᱟ, ᱡᱚᱛᱚᱧ ᱦᱟᱛᱟᱣ ᱟᱢᱟ᱾ ᱴᱷᱤᱠ? ᱚ ᱛᱟᱹᱨᱤᱠᱟ, ᱥᱟᱹᱲᱤ ᱪᱷᱟᱰᱟ ᱟᱨᱦᱚᱸ ᱮᱴᱟᱜ ᱠᱚᱧ ᱦᱟᱛᱟᱣ ᱟᱢᱟ᱾ ᱪᱮᱫ ᱤᱧ ᱦᱟᱛᱟᱣ ᱟᱢᱟ? ᱴᱷᱤᱠ ᱜᱮᱭᱟ, ᱱᱚᱜᱼᱚᱭ ᱫᱮᱞᱟ ᱞᱮ ᱪᱟᱞᱟᱜᱼᱟ, ᱟᱨ ᱚᱠᱟ ᱦᱤᱞᱳᱜ ᱟᱨᱦᱚᱸ ᱧᱟᱯᱟᱢᱟ᱾ ᱥᱤᱢ ᱨᱟᱜ ᱞᱟᱹᱭᱟᱭ ᱠᱟᱱᱟ᱾ ᱥᱤᱢ ᱨᱟᱜ, ᱛᱤᱦᱤᱧ ᱥᱤᱢ ᱨᱟᱜ ᱨᱮ ᱯᱟᱜᱽᱞᱤ ᱟᱫᱚᱢ᱾ ᱴᱷᱤᱠ ᱜᱮᱭᱟ, ᱫᱮᱞᱟ, ᱟᱨ ᱥᱤᱢ ᱨᱟᱜ ᱠᱷᱟᱱ ᱥᱤᱢ ᱨᱟᱜ᱾ ᱤᱧ ᱢᱟ ᱠᱷᱮᱨᱣᱟᱞ ᱮᱨᱟ ᱠᱟᱱ ᱫᱚ, ᱟᱫᱚ ᱵᱟᱢ ᱠᱤᱨᱤᱧᱟᱹᱧ ᱛᱮ ᱥᱟᱹᱲᱤ ᱥᱟᱭᱟ ᱠᱚᱫᱚ? ᱪᱮᱫ ᱮᱢ ᱠᱷᱚᱡᱚᱜ ᱠᱟᱱᱟ, ᱚᱱᱟ ᱞᱟᱹᱭ ᱢᱮ᱾ ᱡᱚᱛᱚᱧ ᱠᱷᱚᱡᱚᱜᱼᱟ᱾ ᱪᱮᱫ ᱡᱚᱛᱚᱭᱟ ᱠᱷᱚᱡᱚᱜ ᱠᱟᱱᱟ ᱱᱩᱭ ᱫᱚᱭᱟ? ᱴᱷᱤᱠ ᱜᱮᱭᱟ, ᱫᱮᱞᱟ, ᱡᱚᱛᱚᱧ ᱦᱟᱛᱟᱣ ᱟᱢᱟ᱾ ᱛᱮᱦᱮᱧ ᱜᱤᱧ ᱦᱟᱛᱟᱣ ᱟᱢᱟ᱾ ᱦᱳᱭ, ᱵᱟᱢ ᱠᱤᱨᱤᱧ ᱟᱹᱫᱤᱧ, ᱤᱧ ᱫᱚ ᱵᱟᱠᱷᱟᱡ ᱤᱧ ᱨᱟᱜᱟ᱾ ᱟᱸᱡᱚᱢ ᱢᱮ, ᱟᱜᱟᱨ ᱡᱩᱫᱤ ᱟᱢ ᱡᱚᱛᱚᱢ ᱠᱷᱚᱡᱚᱜᱼᱟ, ᱥᱟᱹᱲᱤ ᱥᱟᱭᱟ ᱡᱚᱛᱚᱢ ᱠᱷᱚᱡᱚᱜᱼᱟ, ᱡᱚᱠᱷᱚᱱ ᱟᱢ ᱟᱞᱮ ᱚᱲᱟᱜ ᱤᱧ ᱤᱫᱤ ᱢᱮᱭᱟ, ᱟᱢ ᱦᱚᱸ ᱟᱢ ᱨᱮᱱ ᱜᱚᱜᱚ ᱵᱟᱵᱟᱢ ᱢᱮᱛᱟ ᱠᱚᱣᱟ, ᱡᱟᱶᱟᱭ ᱫᱚ, ᱡᱟᱶᱟᱭ ᱜᱮᱢ ᱞᱟᱹᱭᱟᱹᱧ ᱛᱚ᱾ ᱟᱹᱣᱨᱤ ᱠᱷᱚᱡ ᱫᱚᱧ ᱡᱟᱶᱟᱭ ᱢᱮᱭᱟ ᱮᱱᱛᱮ᱾ ᱡᱟᱶᱟᱭ ᱞᱟᱹᱭᱟᱹᱧ ᱢᱮ, ᱢᱮᱛᱟᱭ ᱢᱮ, ᱟᱢ ᱜᱚᱜᱚ ᱢᱮᱛᱟᱭ ᱢᱮ, ᱚ, ᱟᱢ ᱞᱟᱹᱴᱩ ᱵᱟ, ᱟᱢ ᱜᱚᱜᱚ ᱢᱮᱱ ᱠᱮᱫ ᱡᱚᱢ ᱠᱮᱫᱮᱭᱟ ᱠᱚ ᱥᱮ ᱵᱟᱝ? ᱟᱢ ᱞᱟᱹᱴᱩ ᱵᱟᱢ ᱢᱮᱛᱟᱭᱟ, ᱡᱟᱶᱟᱭ ᱫᱚ ᱠᱷᱚᱡᱚᱜ ᱠᱟᱱᱟ ᱦᱤᱨᱳ ᱦᱚᱱᱰᱟ ᱢᱚᱴᱚᱨ ᱥᱟᱭᱠᱮᱞ᱾ ᱛᱚᱵᱮ ᱟᱜᱟᱨ ᱡᱩᱫᱤ ᱦᱤᱨᱳ ᱦᱚᱱᱰᱟ ᱢᱚᱴᱚᱨ ᱥᱟᱭᱠᱮᱞ ᱟᱢ ᱞᱟᱹᱴᱩ ᱵᱟᱢ ᱦᱟᱛᱟᱣ ᱦᱚᱪᱚᱭᱮᱭᱟ, ᱛᱚᱵᱮ ᱤᱧ ᱫᱚ ᱛᱤᱥ ᱦᱚᱸ ᱵᱟᱹᱧ ᱫᱚᱦᱚ ᱢᱮᱭᱟ ᱡᱤ᱾ ᱦᱟᱹᱱᱤ ᱥᱟᱨᱤᱛᱟ ᱴᱷᱮᱱ ᱯᱟᱹᱦᱤᱞᱤᱧ ᱯᱷᱟᱥᱟᱣ ᱞᱮᱱ, ᱦᱮᱸ ᱥᱟᱨᱤᱛᱟ? ᱯᱟᱹᱦᱤᱞ ᱪᱮᱫ ᱞᱮᱠᱟ ᱞᱟᱝ ᱯᱷᱳᱱ ᱡᱚᱱᱟᱜ ᱠᱟᱱ ᱛᱟᱦᱮᱸᱫ? ᱵᱟᱭ ᱨᱚᱲ ᱫᱟ᱾ ᱴᱷᱤᱠ ᱜᱮᱭᱟ, ᱫᱮᱞᱟ ᱞᱮ ᱪᱟᱞᱟᱜᱼᱟ᱾ ᱟᱨ ᱟᱢ ᱞᱟᱹᱴᱩ ᱵᱟᱢ ᱢᱮᱛᱟᱭᱟ ᱦᱤᱨᱳ ᱦᱚᱱᱰᱟ ᱢᱚᱴᱚᱨ ᱥᱟᱭᱠᱮᱞ ᱦᱟᱛᱟᱣ, ᱴᱷᱤᱠ? ᱦᱮᱨᱳ ᱦᱚᱱᱰᱟ ᱫᱚ ᱪᱮᱫ? ᱚᱱᱟ ᱵᱤᱛᱩᱡ ᱜᱟᱹᱰᱤ ᱞᱮᱠᱟ᱾ ᱵᱤᱛᱩᱡ ᱜᱟᱹᱰᱤ? ᱟᱨᱮ, ᱤᱧ ᱫᱚ ᱵᱤᱛᱩᱡ ᱜᱟᱹᱰᱤ ᱫᱚ ᱵᱟᱹᱧ ᱪᱟᱞᱟᱣ ᱦᱮᱣᱟ᱾ ᱤᱧ ᱫᱚ ᱥᱟᱫᱷᱟᱨᱚᱱ ᱯᱞᱮᱱ ᱵᱟᱞᱟ ᱜᱟᱹᱰᱤᱧ ᱪᱟᱞᱟᱣ ᱦᱮᱣᱟ᱾ ᱵᱤᱛᱩᱡ ᱜᱟᱹᱰᱤ ᱨᱮ ᱛᱤᱱᱟᱹᱜ ᱦᱟᱨᱚᱱᱟ? ᱱᱚᱜᱼᱚ ᱚᱱᱠᱟ ᱠᱚᱜ ᱢᱮ᱾ ᱵᱤᱛᱩᱡ ᱜᱟᱹᱰᱤ ᱨᱮ ᱵᱟᱝ, ᱰᱟᱸᱰᱟ ᱵᱟᱝ ᱞᱟᱜᱟᱜ ᱛᱟᱢᱟ ᱡᱤ᱾ ᱟᱨ ᱥᱩᱱᱚᱱᱫᱚ, ᱰᱟᱸᱰᱟ ᱞᱟᱜᱟᱜ ᱜᱮᱭᱟ ᱛᱚ? ᱛᱚᱵᱮ ᱵᱤᱛᱩᱡ ᱜᱟᱹᱰᱤ ᱨᱮ ᱫᱮᱡᱚᱜ ᱫᱚ ᱰᱟᱸᱰᱟ ᱞᱟᱜᱟᱜᱼᱟ᱾ ᱟᱨ ᱯᱞᱮᱱ ᱨᱮ ᱦᱤᱨᱳ ᱦᱚᱱᱰᱟ ᱢᱚᱴᱚᱨ ᱥᱟᱭᱠᱮᱞ ᱫᱚ ᱛᱚᱵᱮ᱾ ᱟᱫᱚ ᱦᱟᱸᱜ ᱚᱱᱟ ᱰᱟᱸᱰᱟ ᱢᱟᱧ ᱤᱥᱠᱤᱨ ᱠᱟᱱ ᱫᱚ᱾ ᱢᱟ ᱭᱟ, ᱥᱟᱢᱵᱲᱟᱣ ᱢᱮ᱾ ᱰᱟᱸᱰᱟ ᱤᱥᱠᱤᱨ ᱠᱤᱧᱟᱹ᱾ ᱟᱭᱳ ᱜᱚ, ᱟᱫᱚ ᱚᱱᱟ ᱛᱮᱜᱤᱧ ᱢᱮᱱᱟ, ᱪᱮᱫ ᱜᱮ? ᱚᱱᱟᱛᱮ ᱴᱷᱤᱠ ᱜᱮᱭᱟ ᱛᱚᱵᱮ, ᱰᱟᱸᱰᱟ ᱤᱥᱠᱤᱨ ᱠᱟᱹᱧ ᱠᱷᱟᱡ ᱫᱚ ᱴᱷᱤᱠ ᱜᱮᱭᱟ, ᱞᱟᱹᱭ ᱢᱮ᱾ ᱟᱫᱚ ᱚᱱᱟ ᱛᱮᱜᱤᱧ ᱢᱮᱱᱟ, ᱦᱤᱡᱩᱜ ᱢᱮ᱾